ᱟᱵᱚ ᱥᱳᱥᱟᱞ ᱢᱤᱰᱤᱭᱟ ᱡᱩᱜᱽ ᱵᱟᱝ ᱛᱟᱦᱮᱸ ᱠᱟᱱ ᱛᱮ ᱵᱟᱝ ᱵᱟᱲᱟᱭᱚᱜ ᱠᱟᱱ ᱛᱟᱦᱮᱸᱫ᱾ ᱱᱮᱛᱟᱨ ᱥᱳᱥᱟᱞ ᱢᱤᱰᱤᱭᱟ ᱡᱩᱜᱽ ᱨᱮ ᱟᱵᱚ ᱠᱚ ᱟᱲᱟᱜ ᱮᱫᱟ, ᱢᱟᱨᱮ ᱦᱟᱹᱱᱤ ᱱᱟᱹᱭᱟᱜ ᱯᱷᱳᱞᱳ ᱠᱟᱛᱮᱢ ᱟᱲᱟᱜ ᱮᱫᱟ, ᱦᱮᱸ, ᱵᱟᱝᱢᱟ ᱫᱚ ᱨᱟᱠᱷᱤ ᱯᱚᱨᱚᱵᱽ ᱨᱮ ᱢᱮᱱᱫᱟ, ᱦᱮᱸ, ᱨᱟᱠᱷᱤ ᱵᱚᱱᱫᱷᱚᱱ, ᱦᱮᱯᱤ ᱨᱟᱠᱷᱤ ᱵᱚᱱᱫᱷᱚᱱ᱾ ᱢᱮᱱᱠᱷᱟᱱ ᱱᱚᱣᱟ ᱫᱚ ᱪᱮᱫ ᱟᱵᱚ ᱥᱚᱢᱟᱡᱽ ᱨᱮ ᱦᱮᱱᱟᱜ ᱜᱮ ᱵᱟᱹᱱᱩᱜ ᱠᱷᱟᱱ, ᱠᱟᱹᱴᱤᱡ ᱵᱩᱡᱷᱟᱹᱣ ᱛᱟᱵᱚᱱ ᱯᱮ, ᱠᱚᱢᱮᱱᱴ ᱥᱮᱠᱥᱚᱱ ᱞᱟᱜᱟᱣ ᱛᱟᱵᱚᱱ ᱯᱮ᱾ ᱟᱨ ᱡᱟᱦᱟᱸᱭ ᱜᱮᱯᱮ ᱧᱮᱞᱮᱫ ᱠᱟᱱᱟ ᱱᱚᱣᱟ ᱵᱷᱤᱰᱤᱭᱳ, ᱠᱟᱹᱴᱤᱡ ᱵᱩᱡᱷᱟᱹᱣ ᱛᱟᱵᱚᱱ ᱯᱮ᱾ ᱟᱨ ᱛᱤᱱᱟᱹᱜ ᱜᱟᱱ ᱵᱷᱤᱰᱤᱭᱳ ᱠᱚ ᱵᱮᱱᱟᱣ ᱠᱚ, ᱩᱱᱠᱩᱣᱟᱜ ᱧᱮᱞ ᱛᱮᱦᱚᱸ ᱠᱟᱹᱴᱤᱡ ᱵᱩᱡᱷᱟᱹᱣ ᱛᱟᱵᱚᱱ ᱯᱮ᱾ ᱠᱚᱲᱟ ᱜᱤᱫᱽᱨᱟᱹ, ᱠᱩᱲᱤ ᱜᱤᱫᱽᱨᱟᱹ, ᱥᱮ ᱞᱟᱹᱴᱩ ᱦᱚᱲ ᱦᱚᱸ, ᱥᱮ ᱜᱚᱜᱚ ᱛᱟᱠᱚ, ᱵᱟᱵᱟ ᱛᱟᱠᱚ, ᱠᱟᱠᱟ ᱛᱟᱠᱚ, ᱠᱟᱹᱠᱤ ᱛᱟᱠᱚ, ᱡᱚᱛᱚ ᱱᱚᱣᱟ ᱵᱷᱤᱰᱤᱭᱳ ᱡᱟᱦᱟᱸ ᱯᱮ ᱧᱮᱞᱮᱫ ᱠᱟᱱᱟ, ᱠᱟᱹᱴᱤᱡ ᱵᱩᱡᱷᱟᱹᱣ ᱛᱟᱵᱚᱱ ᱯᱮ᱾ ᱱᱚᱝᱠᱟ ᱫᱚ ᱵᱟᱝ ᱠᱟᱱᱟ ᱡᱮ ᱢᱤᱫᱴᱮᱱ ᱮᱴᱟᱜ ᱦᱚᱲᱟᱜ ᱟᱯᱱᱟᱨ ᱠᱮᱫᱟ, ᱥᱚᱵᱮ ᱯᱷᱳᱞᱳᱭᱮᱫᱟᱢ, ᱮᱰ ᱤᱫᱤᱭᱮᱫᱟ ᱵᱚ, ᱟᱵᱚ ᱦᱤᱡᱩᱜ ᱠᱟᱱ ᱡᱮᱱᱟᱨᱮᱥᱚᱱ ᱫᱚ ᱪᱮᱫ ᱠᱚ ᱪᱮᱫᱟ ᱩᱱᱠᱩ? ᱩᱱᱠᱩ ᱢᱟ ᱢᱤᱫ ᱫᱤᱱ ᱦᱤᱞᱳᱜ ᱩᱱᱠᱩ ᱱᱚᱣᱟ ᱠᱚ ᱩᱫᱩᱜ, ᱱᱚᱣᱟ ᱠᱚ ᱩᱫᱩᱜ ᱪᱮᱫ ᱠᱚ ᱠᱟᱱᱟ ᱡᱮ ᱢᱤᱫᱴᱮᱱ ᱱᱚᱣᱟ ᱦᱚᱸ ᱵᱚ ᱠᱟᱹᱢᱤ ᱠᱟᱱᱟ᱾ ᱟᱫᱚ ᱦᱤᱡᱩᱜ ᱠᱟᱱ ᱫᱤᱱ ᱨᱮᱫᱚ ᱩᱱᱠᱩᱣᱟᱜ ᱪᱟᱵᱟᱜᱼᱟ ᱥᱮ ᱵᱟᱝ ᱪᱟᱵᱟᱜᱼᱟ ᱟᱵᱚ ᱥᱚᱢᱟᱡᱽ ᱥᱟᱶᱛᱟ ᱨᱮᱭᱟᱜ ᱫᱚ ᱟᱹᱨᱤᱪᱟᱹᱞᱤ? ᱱᱤᱛ ᱵᱚᱱ ᱧᱮᱞᱟ, ᱟᱜᱟᱨ ᱱᱤᱛ ᱵᱚ ᱮᱴᱟᱜ ᱦᱚᱲ ᱫᱚ ᱯᱩᱨᱟᱹ ᱠᱚ ᱯᱟᱸᱡᱟᱭᱮᱫᱟ, ᱴᱷᱤᱠ ᱜᱮᱭᱟ, ᱢᱮᱱᱠᱷᱟᱱ ᱟᱵᱚ ᱥᱟᱶᱛᱟ ᱨᱮ ᱟᱵᱚ ᱟᱹᱨᱤᱪᱟᱹᱞᱤ ᱨᱮᱭᱟᱜ ᱡᱟᱦᱟᱸ ᱠᱟᱱᱟ ᱛᱩᱢᱫᱟᱜ ᱴᱟᱢᱟᱠ ᱱᱤᱛ ᱦᱚᱸ ᱥᱟᱹᱦᱤ ᱛᱮ ᱵᱟᱵᱚ ᱵᱟᱲᱟᱭᱟ᱾ ᱱᱤᱛ ᱦᱚᱸ ᱥᱟᱹᱦᱤ ᱛᱮ ᱛᱩᱢᱫᱟᱜ ᱴᱟᱢᱟᱠ ᱨᱩ ᱵᱟᱵᱚ ᱵᱟᱲᱟᱭᱟ, ᱥᱮᱨᱮᱧ ᱵᱟᱵᱚ ᱵᱟᱲᱟᱭᱟ, ᱜᱟᱹᱭ ᱡᱟᱜᱟᱣ ᱥᱮᱨᱮᱧ ᱵᱟᱵᱚ ᱵᱟᱲᱟᱭᱟ᱾ ᱛᱚ ᱱᱚᱝᱠᱟ ᱦᱩᱭᱩᱜ ᱠᱟᱱᱟ, ᱱᱚᱝᱠᱟ ᱦᱩᱭᱩᱜᱼᱟ ᱟᱵᱚ ᱟᱹᱨᱤᱪᱟᱹᱞᱤ? ᱟᱵᱚ ᱮᱴᱟᱜ ᱦᱚᱲ ᱵᱚ ᱟᱯᱱᱟᱨ ᱟᱯᱱᱟᱨᱟᱜ ᱦᱤᱲᱤᱧᱮᱜᱼᱟ᱾ ᱛᱤᱥ ᱵᱚ ᱪᱮᱫᱟ ᱚᱱᱟ ᱠᱚ ᱡᱤᱱᱤᱥ ᱫᱚ? ᱛᱩᱢᱫᱟᱜ ᱴᱟᱢᱟᱠ, ᱚᱱᱟ ᱨᱤᱸᱡᱟᱹ ᱢᱟᱛᱚᱨ ᱪᱮᱫ ᱠᱚᱪᱚ ᱥᱮᱨᱮᱧ ᱢᱮᱱᱟᱜᱼᱟ, ᱚᱱᱟ ᱠᱚᱦᱚᱸ ᱢᱟᱱᱮ ᱡᱮ ᱡᱟᱦᱟᱸ ᱟᱵᱚᱣᱟᱜ ᱞᱟᱹᱠᱛᱤᱜ ᱨᱮ ᱚᱱᱟ ᱥᱮᱨᱮᱧ ᱵᱟᱵᱚ ᱪᱮᱫᱟ, ᱡᱟᱦᱟᱸ ᱞᱟᱹᱠᱛᱤᱜᱼᱟ ᱟᱵᱚ ᱡᱤᱱᱤᱥ ᱡᱟᱦᱟᱸ ᱠᱷᱟᱢ ᱠᱚᱨᱮ, ᱚᱱᱟ ᱡᱤᱱᱤᱥ ᱵᱟᱵᱚ ᱪᱮᱫ ᱮᱫᱟ᱾ ᱟᱨ ᱛᱮᱦᱮᱧ ᱵᱚᱱ ᱧᱮᱞᱟ ᱟᱵᱚ ᱰᱤᱡᱮ ᱮᱱᱮᱡ᱾ ᱰᱤᱡᱮ ᱮᱱᱮᱡ ᱫᱚ ᱤᱧ ᱦᱤᱥᱟᱹᱵ ᱛᱤᱧ ᱢᱮᱱᱫᱟ ᱱᱚᱣᱟ ᱫᱚ ᱵᱟᱭ ᱴᱷᱤᱠᱟ᱾ ᱫᱚᱝ ᱞᱟᱜᱽᱬᱮ, ᱛᱩᱢᱫᱟᱜ ᱴᱟᱢᱟᱠ ᱨᱩ ᱟᱵᱚᱣᱟᱜ ᱞᱟᱠᱪᱟᱨ, ᱠᱟᱞᱪᱟᱨ, ᱞᱟᱠᱪᱟᱨ, ᱠᱟᱞᱪᱟᱨ ᱱᱚᱣᱟ ᱠᱚᱫᱚ ᱡᱤᱱᱤᱥ ᱫᱚᱦᱚ ᱠᱟᱛᱮ ᱦᱩᱭᱩᱜ ᱛᱟᱵᱚᱱᱟ᱾ ᱟᱨ ᱰᱤᱡᱮ ᱮᱱᱮᱡ ᱛᱮᱫᱚ ᱱᱚᱣᱟ ᱫᱚ ᱠᱟᱱᱟ ᱳᱭ ᱟᱫᱟᱨ ᱥᱮ ᱯᱟᱨᱴ, ᱟᱫᱟᱨ ᱤᱭᱟᱹ ᱨᱮ ᱡᱟᱦᱟᱸ ᱨᱮ ᱦᱩᱭᱩᱜᱼᱟ᱾ ᱟᱵᱚ ᱵᱟᱯᱞᱟ ᱠᱷᱚᱡ ᱡᱮ ᱟᱵᱚᱣᱟᱜ ᱱᱤᱭᱚᱢ ᱞᱟᱹᱜᱤᱫ ᱢᱮᱱᱟᱜᱼᱟ, ᱚᱱᱟ ᱫᱚ ᱟᱵᱚᱣᱟᱜ ᱨᱮᱫᱚ ᱵᱟᱹᱱᱩᱜᱼᱟ᱾ ᱡᱟᱦᱟᱸ ᱚᱱᱟ ᱰᱤᱡᱮ, ᱱᱚᱣᱟ ᱫᱚ ᱵᱟᱹᱱᱩᱜᱼᱟ᱾ ᱟᱵᱚ ᱥᱚᱢᱟᱡᱽ ᱨᱮ ᱦᱮᱱᱟᱜ ᱜᱮ ᱵᱟᱹᱱᱩᱜᱼᱟ᱾ ᱥᱮᱫᱟᱭ ᱠᱷᱚᱱ ᱡᱩᱫᱤ ᱠᱚ ᱪᱟᱞᱟᱣ ᱟᱹᱜᱩ ᱠᱟᱜᱼᱟ, ᱛᱩᱢᱫᱟᱜ ᱴᱟᱢᱟᱠ ᱛᱮᱠᱚ ᱮᱱᱮᱡ ᱠᱟᱱᱟ, ᱛᱚ ᱢᱮᱱᱠᱷᱟᱱ ᱟᱵᱚ ᱪᱮᱫᱟᱜ ᱵᱚ ᱛᱮᱦᱤᱧ ᱞᱮᱠᱟᱱ ᱫᱤᱱ ᱨᱮ ᱟᱵᱚ ᱪᱮᱫᱟᱜ ᱵᱚ ᱮᱱᱮᱡ ᱠᱟᱱᱟ? ᱪᱮᱫᱟᱜ? ᱰᱤᱡᱮ ᱫᱚ ᱱᱚᱣᱟ ᱫᱚ ᱟᱵᱚᱣᱟᱜ ᱥᱚᱢᱟᱡᱽ ᱨᱮᱫᱚ ᱵᱟᱝ ᱠᱟᱱᱟ, ᱴᱷᱤᱠ ᱜᱮᱭᱟ? ᱵᱚᱱ ᱧᱮᱞ ᱠᱷᱟᱡ ᱱᱚᱣᱟ ᱫᱚ ᱮᱢᱚᱱ ᱡᱟᱦᱟᱸ ᱮᱴᱟᱜ ᱥᱟᱭᱤᱰ ᱨᱮ ᱵᱚᱞᱮ ᱟᱜᱟᱨ ᱦᱩᱭᱩᱜ ᱠᱷᱟᱡ ᱫᱚ ᱚᱱᱟ ᱫᱚ ᱢᱟᱱᱮ ᱡᱮ ᱴᱷᱤᱠ ᱜᱮᱭᱟ, ᱢᱮᱱᱠᱷᱟᱱ ᱟᱵᱚ ᱡᱟᱦᱟᱸ ᱟᱵᱚ ᱢᱮᱱ ᱡᱤᱱᱤᱥ ᱨᱮᱵᱚ ᱩᱱᱠᱩ ᱵᱷᱤᱲᱟᱹ ᱤᱭᱟᱹᱭᱮᱫᱟ, ᱫᱚᱦᱚᱭᱮᱫᱟ, ᱛᱚ ᱱᱚᱣᱟ ᱫᱚ ᱟᱹᱰᱤ ᱵᱟᱝ ᱴᱷᱤᱠ ᱜᱮᱭᱟ᱾ ᱴᱷᱤᱠ ᱜᱮᱭᱟ, ᱰᱤᱡᱮ ᱨᱮᱵᱚ ᱜᱟᱞᱢᱟᱨᱟᱣ ᱠᱮᱫᱟ᱾ ᱴᱷᱤᱠ ᱜᱮᱭᱟ, ᱱᱤᱛᱚᱜ ᱱᱟᱦᱟᱜ ᱟᱨᱦᱚᱸ ᱦᱤᱡᱩᱜ ᱠᱟᱱᱟ, ᱱᱚᱣᱟ ᱢᱟ ᱛᱟᱵ ᱮᱱ, ᱱᱚᱣᱟ ᱨᱟᱠᱷᱤ ᱯᱚᱨᱚᱵᱽ ᱢᱟ ᱛᱟᱵ ᱮᱱ, ᱨᱟᱠᱷᱟ ᱵᱚᱱᱫᱷᱚᱱ ᱛᱟᱵ ᱮᱱᱟ ᱫᱤᱠᱩ ᱠᱚᱣᱟᱜ᱾ ᱱᱤᱛ ᱟᱨᱦᱚᱸ ᱦᱤᱡᱩᱜ ᱠᱟᱱᱟ ᱵᱤᱥᱠᱟᱨᱢᱟ᱾ ᱵᱤᱥᱠᱟᱨᱢᱟ ᱨᱮ ᱢᱟᱨᱟᱝ, ᱟᱵᱚ ᱢᱟᱨᱟᱝ ᱮᱠᱫᱚᱢ ᱢᱟᱨᱟᱝ ᱢᱟᱨᱟᱝ ᱡᱤᱱᱤᱥ ᱠᱚ ᱥᱟᱢᱟᱱᱮᱢ ᱦᱟᱛᱟᱣ ᱟᱹᱜᱩᱭᱮᱫᱟ, ᱚᱱᱟ ᱨᱮᱦᱚᱸ ᱯᱳᱥᱴ ᱵᱚ ᱟᱲᱟᱜᱟ᱾ ᱫᱟᱸᱥᱟᱭ ᱦᱚᱸ ᱦᱤᱡᱩᱜᱼᱟ, ᱫᱟᱸᱥᱟᱭ ᱫᱩᱨᱜᱟᱹ ᱯᱩᱡᱟᱹ ᱠᱟᱱᱟ ᱫᱤᱠᱩ, ᱟᱨᱦᱚᱸ ᱢᱟᱨᱟᱝ ᱫᱚ ᱫᱩᱨᱜᱟᱹ ᱯᱩᱡᱟᱹ ᱯᱩᱨᱟᱹ ᱵᱚ ᱮᱠᱫᱚᱢ ᱵᱚ ᱥᱴᱮᱴᱟᱥ ᱠᱚ ᱰᱟᱞᱟᱣ ᱠᱟᱜᱼᱟ᱾ ᱟᱫᱚ ᱪᱮᱫ ᱯᱟᱨᱢᱟᱱᱚᱜ ᱠᱟᱱᱟ ᱱᱚᱣᱟ ᱛᱮ? ᱯᱟᱨᱢᱟᱱᱚᱜ ᱪᱮᱫ ᱯᱟᱨᱢᱟᱱᱚᱜ ᱠᱟᱱᱟ? ᱱᱚᱣᱟ ᱜᱮ ᱯᱟᱨᱢᱟᱱᱚᱜ ᱠᱟᱱᱟ ᱡᱮ ᱢᱮᱱᱛᱮ ᱟᱞᱮ ᱦᱚᱸᱞᱮ ᱦᱤᱱᱫᱩ ᱥᱚᱢᱟᱡᱽ ᱨᱮᱱ ᱦᱚᱲ ᱠᱟᱱᱟ᱾ ᱟᱢ ᱥᱟᱱᱛᱟᱲ ᱥᱚᱢᱟᱡᱽ ᱨᱮᱱ ᱦᱚᱲ ᱠᱟᱱᱟᱢ, ᱥᱟᱨᱱᱟ ᱫᱷᱚᱨᱚᱢ ᱨᱮᱱ ᱦᱚᱲ ᱠᱟᱱᱟᱢ, ᱢᱮᱱᱠᱷᱟᱱ ᱟᱢ ᱫᱚ ᱪᱮᱫᱟᱜ ᱚᱱᱟ ᱫᱚᱢ ᱠᱟᱹᱢᱤ ᱠᱟᱱᱟ ᱵᱷᱟᱹᱭ? ᱟᱢᱟᱜ ᱛᱤᱱᱟᱹᱜ ᱠᱚ ᱠᱟᱹᱢᱤᱭᱮᱫᱟ ᱠᱟᱹᱴᱤᱡ ᱚᱱᱟ ᱵᱩᱡᱷᱟᱹᱣ ᱛᱟᱵᱚᱱ᱾ ᱟᱵᱚᱣᱟᱜ ᱛᱤᱱᱟᱹᱜ ᱚᱠᱚᱭ ᱩᱱᱤ ᱪᱟᱨᱪᱟᱭᱮᱫ ᱛᱟᱵᱚᱱ, ᱟᱵᱚᱣᱟᱜ ᱛᱤᱱᱟᱹᱜ ᱠᱚ ᱪᱟᱨᱪᱟᱭᱮᱫᱟ, ᱟᱵᱚᱣᱟᱜ ᱛᱤᱱᱟᱹᱜ ᱠᱚ ᱪᱟᱨᱪᱟᱭᱮᱫᱟ ᱩᱱᱠᱩ ᱵᱚᱞᱮ, ᱦᱮᱸ, ᱦᱮᱯᱤ ᱵᱟᱦᱟ ᱥᱚᱦᱨᱟᱭ, ᱦᱮᱯᱤ ᱥᱟᱹᱜᱩᱱ ᱥᱚᱦᱨᱟᱭ, ᱥᱮ ᱟᱨᱦᱚᱸ ᱪᱮᱫ ᱠᱚᱪᱚ ᱢᱮᱱᱟᱜ ᱛᱟᱵᱚᱱᱟ, ᱟᱨᱦᱚᱸ ᱚᱱᱟ ᱠᱚ ᱯᱚᱨᱚᱵᱽ, ᱚᱱᱟ ᱦᱚᱸ ᱠᱚ ᱪᱟᱨᱪᱟᱭᱮᱫ᱾ ᱛᱤᱥ ᱦᱚᱸ ᱵᱟᱠᱚ ᱪᱟᱨᱪᱟᱭᱟ ᱵᱷᱟᱹᱭ, ᱫᱤᱥᱟᱹᱭ ᱛᱟᱵᱚᱱ ᱯᱮ, ᱦᱩᱫᱤᱥ ᱛᱟᱵᱚᱱ ᱯᱮ, ᱜᱟᱱᱰᱚᱱ ᱛᱟᱵᱚᱱ ᱯᱮ, ᱟᱵᱚ ᱪᱟᱵᱟ ᱨᱮᱭᱟᱜ ᱠᱚ ᱨᱤᱠᱟᱹ ᱨᱮᱭᱟᱜ ᱠᱚ ᱠᱩᱨᱩᱢᱩᱴᱩ ᱟᱠᱟᱫᱼᱟ᱾ ᱟᱨ ᱡᱩᱫᱤ ᱟᱵᱚ ᱱᱚᱣᱟ ᱡᱩᱫᱤ ᱱᱩᱠᱩᱣᱟᱜ ᱵᱚ ᱯᱷᱳᱞᱳᱭᱟ, ᱛᱚᱵᱮ ᱮᱱᱠᱷᱟᱱ ᱟᱵᱚ ᱟᱨᱟᱠᱪᱷᱚᱱ ᱦᱮᱱᱟᱜ ᱥᱮ, ᱚᱱᱟ ᱦᱚᱸ ᱵᱟᱝ ᱛᱟᱦᱮᱱ ᱛᱟᱵᱚᱱᱟ᱾ ᱵᱟᱲᱟᱭ ᱠᱟᱜ ᱛᱟᱵᱚᱱ ᱯᱮ ᱡᱮ ᱛᱤᱦᱤᱧ ᱟᱨᱟᱠᱪᱷᱚᱱ ᱠᱚ ᱧᱟᱢ ᱠᱟᱜᱼᱟ ST ᱤᱫᱤ ᱠᱟᱛᱮ ᱥᱮ ᱥᱟᱱᱛᱟᱲ ᱤᱫᱤ ᱠᱟᱛᱮ, ᱱᱚᱣᱟ ᱦᱚᱸ ᱢᱤᱫ ᱫᱤᱱ ᱟᱜᱟᱨ ᱱᱚᱣᱟ ᱠᱚᱵᱚᱱ ᱱᱩᱠᱩᱣᱟᱜ ᱵᱚ ᱯᱷᱳᱞᱳᱭ ᱠᱷᱟᱡ ᱥᱮ ᱡᱟᱦᱟᱸᱭ ᱫᱤᱠᱩ ᱦᱚᱲᱟᱜ ᱵᱚ ᱯᱷᱳᱞᱳᱭ ᱠᱷᱟᱡ ᱥᱮ, ᱢᱤᱫ ᱫᱤᱱ ᱱᱚᱣᱟ ᱟᱫᱚᱜ ᱛᱟᱵᱚᱱᱟ, ᱟᱫᱚᱜᱼᱟ᱾ ᱱᱤᱛ ᱢᱟ ᱵᱟᱲᱟᱭᱮᱫ ᱜᱮᱭᱟ ᱵᱚ, ᱟᱹᱰᱤ ᱜᱟᱱ ᱩᱱᱠᱩ ᱠᱩᱲᱢᱤ ᱥᱚᱢᱟᱡᱽ ᱨᱮᱱ ᱦᱚᱲ, ᱩᱱᱠᱩ ᱟᱹᱰᱤ ᱜᱟᱱ ᱠᱚ ᱫᱟᱹᱵᱤᱭᱮᱫᱼᱟ ᱡᱮ ᱢᱮᱱᱛᱮ ᱟᱞᱮ ᱦᱚᱸ ᱡᱚᱱᱡᱟᱹᱛᱤ ᱨᱮ, ᱥᱟᱱᱛᱟᱲ ᱨᱮ, ᱚᱱᱩᱥᱩᱪᱤᱛ ᱡᱚᱱᱡᱟᱹᱛᱤ ᱨᱮ ᱥᱟᱹᱢᱤᱞ ᱞᱮ᱾ ᱡᱩᱫᱤ ᱠᱚ ᱥᱟᱹᱢᱤᱞ ᱞᱮᱱᱠᱷᱟᱱ ᱩᱱᱠᱩ ᱢᱟ ᱟᱨ ᱞᱮᱵᱲᱟ ᱦᱚᱲ ᱠᱟᱱ ᱠᱚ, ᱞᱮᱵᱲᱟ ᱦᱚᱲ᱾ ᱵᱟᱲᱟᱭ ᱜᱮᱭᱟ ᱵᱚᱱ ᱩᱱᱠᱩ ᱛᱤᱱᱟᱹᱜ ᱞᱮᱵᱲᱟ ᱦᱚᱲ ᱠᱟᱱᱟ ᱠᱚ᱾ ᱩᱱᱠᱩ ᱢᱤᱢᱤᱫ ᱜᱚᱴᱮᱡ ᱛᱮᱠᱚ ᱨᱮᱡ ᱠᱟᱛᱮ ᱵᱚ ᱥᱟᱱᱟᱢ ᱠᱚ ᱪᱟᱵᱟ ᱵᱚᱱᱟ᱾ ᱢᱟ, ᱚᱞᱚᱜ ᱯᱟᱲᱦᱟᱜ ᱠᱟᱛᱮ ᱪᱮᱫ ᱮᱢ ᱪᱤᱠᱟᱹᱭᱟ? ᱡᱷᱟᱞ ᱵᱟᱡᱟᱣ᱾ ᱪᱮᱫ ᱵᱟᱵᱟ ᱡᱟ ᱜᱷᱟᱱᱴᱟᱢ ᱧᱟᱢᱟ? ᱛᱚ ᱠᱟᱹᱴᱤᱡ ᱵᱩᱡᱷᱟᱹᱣ ᱛᱟᱵᱚᱱ ᱯᱮ ᱟᱨ ᱵᱩᱡᱷᱟᱹᱣ ᱨᱮᱭᱟᱜ ᱨᱤᱠᱟᱹᱭ ᱛᱟᱵᱚᱱ ᱯᱮ᱾ ᱮᱴᱟᱜ ᱦᱚᱲᱟᱜ ᱟᱹᱨᱤᱪᱟᱹᱞᱤ ᱨᱮᱭᱟᱜ ᱯᱚᱨᱚᱵᱽ ᱛᱮᱦᱟᱨ ᱫᱚ ᱵᱟᱵᱚᱱ ᱢᱟᱱᱟᱣᱟ᱾ ᱤᱧ ᱛᱤᱥ ᱠᱷᱚᱱ ᱱᱚᱣᱟ ᱡᱤᱱᱤᱥ ᱨᱚᱲ ᱨᱚᱲ, ᱨᱚᱲ ᱛᱮ ᱨᱚᱲ ᱛᱮ, ᱵᱟᱝ ᱫᱚ ᱵᱷᱤᱡᱟᱹᱣ ᱯᱮ ᱠᱟᱱ, ᱵᱟᱝ ᱫᱚ ᱵᱟᱝ ᱵᱷᱤᱡᱟᱹᱜ ᱠᱟᱱ, ᱟᱨ ᱵᱟᱝ ᱫᱚ ᱠᱚ ᱧᱮᱞᱮᱫ, ᱵᱟᱝ ᱫᱚ ᱵᱟᱝ, ᱵᱩᱡᱷᱟᱹᱣ ᱜᱮ ᱵᱟᱝ᱾ ᱴᱷᱤᱠ ᱜᱮᱭᱟ, ᱡᱟᱦᱟᱸᱭ ᱯᱟᱥᱮᱡ ᱠᱚ ᱧᱮᱞ ᱮᱫᱟ ᱢᱤᱫ ᱵᱟᱨ ᱦᱚᱲ ᱠᱚᱫᱚ ᱠᱚ ᱵᱩᱡᱷᱟᱹᱣᱮᱫ ᱪᱚ ᱵᱟᱠᱚ ᱵᱩᱡᱷᱟᱹᱣ, ᱚᱱᱟ ᱫᱚ ᱵᱟᱹᱧ ᱢᱮᱱ ᱫᱟᱲᱮᱭᱟᱜᱼᱟ᱾ ᱛᱚ ᱱᱤᱭᱟᱹ ᱱᱚᱣᱟ ᱜᱤᱧ ᱢᱮᱱ ᱛᱟᱵᱚᱱᱟ, ᱠᱟᱹᱴᱤᱡ ᱵᱩᱡᱷᱟᱹᱣ ᱛᱟᱵᱚᱱ ᱯᱮ᱾ ᱟᱵᱚ ᱟᱹᱨᱤᱪᱟᱹᱞᱤ ᱨᱮ ᱵᱟᱹᱱᱩᱜ, ᱟᱵᱚ ᱥᱟᱱᱛᱟᱲ ᱥᱚᱢᱟᱡᱽ ᱨᱮ ᱵᱟᱹᱱᱩᱜ, ᱥᱚᱢᱟᱡᱽ ᱫᱚ ᱪᱮᱫᱟᱜ ᱵᱚ ᱟᱞᱟᱜᱽ ᱠᱟᱜ? ᱟᱞᱟᱜᱽ ᱮᱱᱟ ᱪᱮᱫᱟᱜ ᱥᱚᱢᱟᱡᱽ ᱫᱚ? ᱫᱷᱚᱨᱚᱢ ᱪᱮᱠᱟ ᱠᱚ ᱟᱞᱟᱜᱽ ᱠᱮᱫᱟ? ᱥᱟᱹᱨᱤ ᱥᱟᱨᱱᱟ ᱫᱷᱚᱨᱚᱢ, ᱦᱤᱱᱫᱩ ᱫᱷᱚᱨᱚᱢ ᱦᱩᱭᱱᱟ, ᱡᱮᱱ ᱫᱷᱚᱨᱚᱢ, ᱥᱮ ᱪᱤᱞᱤ ᱠᱚᱪᱚ ᱟᱭᱢᱟ ᱢᱩᱥᱚᱞᱢᱟᱱ ᱠᱚ ᱦᱩᱭᱱᱟ, ᱠᱷᱨᱤᱥᱴᱟᱱ ᱠᱚ ᱦᱩᱭᱱᱟ, ᱩᱱᱠᱩ ᱪᱮᱫᱟᱜ ᱠᱚ ᱟᱞᱟᱜᱽ ᱜᱮᱭᱟ? ᱵᱟᱠᱷᱟᱡ ᱫᱚ ᱢᱤᱫ ᱰᱟᱹᱨ ᱨᱮ ᱢᱮᱥᱟ ᱜᱚᱴᱟ ᱠᱚ ᱛᱟᱦᱮᱸ ᱠᱚᱜᱼᱟ᱾ ᱵᱟᱠᱷᱟᱡ ᱚᱱᱠᱟ ᱦᱤᱥᱟᱹᱵ ᱠᱷᱟᱡ ᱫᱚ ᱢᱤᱫ ᱰᱟᱹᱨ ᱨᱮ ᱢᱮᱥᱟ ᱜᱚᱴᱟ ᱠᱚ ᱛᱟᱦᱮᱸ ᱠᱚᱜᱼᱟ, ᱪᱮᱫᱟᱜ ᱟᱞᱟᱜᱽ ᱠᱟᱱᱟ? ᱵᱷᱮᱜᱟᱨ ᱠᱟᱱᱟ᱾ ᱵᱷᱮᱜᱟᱨ ᱪᱮᱫᱟᱜ ᱵᱷᱮᱜᱟᱨ ᱮᱱᱟ? ᱪᱮᱫᱟᱜ ᱟᱞᱟᱜᱽ ᱮᱱᱟ? ᱠᱟᱹᱴᱤᱡ ᱠᱚᱢᱚᱱ ᱥᱮᱱᱥ ᱞᱟᱜᱟᱣ ᱛᱟᱵᱚᱱ ᱯᱮ᱾ ᱡᱟᱦᱟᱸ ᱛᱤᱱᱟᱹᱜ ᱜᱮᱯᱮ ᱚᱞᱚᱜ ᱯᱟᱲᱦᱟᱜ ᱠᱟᱱ, ᱡᱩᱫᱤ ᱵᱷᱤᱰᱤᱭᱳ ᱯᱮ ᱧᱮᱞᱮᱫ ᱠᱟᱱ ᱠᱷᱟᱡ ᱥᱳᱥᱟᱞ ᱢᱤᱰᱤᱭᱟ, ᱤᱭᱩᱴᱩᱵᱽ ᱠᱚᱨᱮ ᱯᱮ ᱧᱮᱞᱮᱫ ᱠᱟᱱ ᱠᱷᱟᱡ ᱫᱚ, ᱡᱩᱫᱤ ᱡᱟᱦᱟᱸᱭ ᱯᱮ ᱧᱮᱞᱮᱫ ᱠᱟᱱᱟ, ᱩᱱᱠᱩ ᱞᱟᱹᱭ ᱠᱟᱠᱚ ᱛᱟᱵᱚᱱ ᱯᱮ᱾ ᱟᱵᱚ ᱜᱚᱨᱚᱵᱽ ᱛᱮᱵᱚ ᱞᱟᱹᱭ ᱫᱟᱲᱮᱭᱟᱜᱼᱟ, "ᱟᱹᱞᱤᱧ ᱥᱟᱱᱛᱟᱲ ᱠᱟᱹᱱᱟᱹᱧ, ᱥᱟᱱᱛᱟᱲ, ᱢᱮ ᱟᱹᱫᱤᱵᱟᱹᱥᱤ, ᱤᱧ ᱥᱟᱱᱛᱟᱲ ᱠᱟᱹᱱᱟᱹᱧ᱾" ᱜᱚᱨᱚᱵᱽ ᱛᱮᱵᱚ ᱢᱮᱱ ᱢᱟ, "ᱤᱧ ᱥᱟᱱᱛᱟᱲ ᱠᱟᱹᱱᱟᱹᱧ, ᱟᱹᱫᱤᱵᱟᱹᱥᱤ ᱠᱟᱹᱱᱟᱹᱧ, ᱟᱨ ᱤᱧ ᱥᱟᱹᱨᱤ ᱥᱟᱨᱱᱟ ᱫᱷᱚᱨᱚᱢ ᱠᱟᱱ ᱛᱤᱧᱟᱹ, ᱫᱷᱤᱨᱤ ᱫᱟᱨᱮ ᱨᱮ ᱱᱟᱹᱲᱤ ᱨᱮᱱ ᱯᱩᱡᱟᱹ ᱦᱚᱲ ᱠᱟᱹᱱᱟᱹᱧ, ᱟᱹᱫ ᱨᱮᱱ ᱦᱚᱲ ᱠᱟᱹᱱᱟᱹᱧ, ᱟᱹᱫᱤᱢ ᱡᱟᱹᱛᱤ ᱠᱟᱹᱱᱟᱹᱧ᱾" ᱜᱚᱨᱚᱵᱽ ᱛᱮᱵᱚ ᱨᱚᱲ ᱢᱟ, ᱴᱷᱚᱠᱟᱜ ᱠᱚ ᱠᱚᱲᱟᱢ, ᱦᱮᱸ, ᱤᱧ ᱟᱹᱫᱤᱵᱟᱹᱥᱤ ᱠᱟᱹᱱᱟᱹᱧ᱾ ᱱᱚᱝᱠᱟ ᱵᱚ ᱨᱚᱲᱟ ᱛᱚᱵᱮ ᱦᱩᱱᱟᱹᱝ, ᱟᱨ ᱮᱴᱟᱜ ᱦᱚᱲᱟᱜ ᱵᱟᱵᱚ ᱟᱯᱱᱟᱨᱟ ᱛᱚᱵᱮ ᱦᱩᱱᱟᱹᱝ ᱵᱚ ᱵᱟᱧᱪᱟᱣ ᱛᱟᱦᱮᱱᱟ, ᱟᱨ ᱵᱟᱠᱷᱟᱱ ᱫᱚ ᱰᱟᱢᱟᱰᱳᱞ ᱪᱟᱵᱟ ᱩᱛᱟᱹᱨᱚᱜᱼᱟ, ᱟᱹᱫᱤᱵᱟᱹᱥᱤ ᱨᱮᱭᱟᱜ ᱧᱩᱛᱩᱢ ᱜᱮ ᱚᱴᱟᱝ ᱪᱟᱵᱟᱜᱼᱟ᱾ ᱛᱚ ᱠᱟᱹᱴᱤᱡ ᱯᱮ ᱵᱩᱡᱷᱟᱹᱣ ᱠᱮᱫ ᱛᱟᱵᱚᱱᱟ, ᱛᱚ ᱵᱷᱤᱰᱤᱭᱳ ᱧᱮᱞ ᱠᱟᱛᱮ ᱯᱟᱥᱮᱡ ᱫᱚ, ᱛᱚ ᱱᱚᱜᱼᱚᱭ ᱱᱚᱝᱠᱟ ᱠᱟᱛᱷᱟ ᱠᱟᱱᱟ᱾ ᱟᱨ ᱱᱚᱣᱟ ᱜᱮ ᱤᱧ ᱢᱮᱱ ᱛᱟᱵᱚᱱᱟ, ᱱᱚᱝᱠᱟ ᱫᱚ ᱟᱞᱚᱵᱚᱱ ᱠᱟᱹᱢᱤ ᱢᱟ, ᱱᱚᱝᱠᱟ ᱟᱞᱚᱵᱚᱱ ᱵᱮᱵᱚᱦᱟᱨ ᱢᱟ, ᱥᱮ ᱮᱴᱟᱜ ᱦᱚᱲᱟᱜ ᱡᱤᱱᱤᱥ ᱟᱵᱚ ᱥᱚᱢᱟᱡᱽ ᱨᱮ ᱟᱞᱚᱵᱚᱱ ᱟᱹᱜᱩᱭ ᱢᱟ᱾ ᱟᱨᱦᱚᱸ ᱢᱤᱫ ᱵᱟᱨ ᱠᱚᱲᱟ ᱜᱤᱫᱽᱨᱟᱹ ᱢᱮᱱᱟᱜ ᱠᱚᱣᱟ, ᱯᱟᱥᱮᱡ ᱫᱚ ᱩᱱᱟᱹᱜ ᱡᱟᱱᱠᱟᱨᱤ ᱵᱟᱹᱱᱩᱜ ᱠᱚᱣᱟ ᱡᱮ ᱢᱮᱛᱟᱜ ᱠᱟᱱᱟ ᱪᱤᱠᱟᱹᱜᱼᱟ᱾ ᱴᱷᱤᱠ ᱜᱮᱭᱟ, ᱱᱚᱣᱟ ᱵᱮᱱ ᱢᱮᱱᱟ, ᱴᱷᱤᱠ ᱜᱮᱭᱟ, ᱮᱴᱟᱜ ᱦᱚᱲᱟᱜ ᱢᱟᱱᱟᱣ ᱠᱟᱛᱮ ᱪᱤᱠᱟᱹᱜᱼᱟ? ᱠᱩᱥᱤ ᱨᱮᱭᱟᱜ ᱨᱟᱹᱥᱠᱟᱹ ᱨᱮᱭᱟᱜ ᱱᱚᱣᱟ ᱜᱮᱛᱚ ᱯᱮ ᱢᱮᱱᱟ᱾ ᱛᱚ ᱠᱩᱥᱤ ᱨᱟᱹᱥᱠᱟᱹ ᱟᱢ ᱦᱚᱸ ᱟᱢᱟᱜ ᱡᱤᱱᱤᱥ ᱛᱤᱱᱟᱹᱜ ᱠᱚ ᱵᱷᱮᱞᱩ ᱠᱚ ᱮᱢᱟᱢ ᱛᱟᱢ ᱠᱟᱱᱟ, ᱠᱟᱹᱴᱤᱡ ᱱᱚᱣᱟ ᱫᱤᱥᱟᱹᱭ ᱛᱟᱵᱚᱱ ᱯᱮ᱾ ᱟᱢᱟᱜ ᱡᱤᱱᱤᱥ ᱡᱟᱦᱟᱸ ᱯᱚᱨᱚᱵᱽ ᱯᱩᱱᱟᱹᱭ, ᱩᱱᱠᱩ ᱛᱤᱱᱟᱹᱜ ᱵᱷᱮᱞᱩ ᱠᱚ ᱮᱢᱟᱣ ᱛᱟᱢᱟ, ᱱᱚᱣᱟ ᱠᱟᱹᱴᱤᱡ ᱦᱩᱫᱤᱥ ᱛᱟᱵᱚᱱ ᱯᱮ᱾ ᱱᱚᱣᱟ ᱠᱟᱹᱴᱤᱡ ᱦᱩᱫᱤᱥ ᱛᱟᱵᱚᱱ ᱯᱮ᱾ ᱡᱩᱫᱤ ᱟᱵᱚᱣᱟᱜ ᱯᱚᱨᱚᱵᱽ ᱯᱩᱱᱟᱹᱭ ᱩᱱᱠᱩ ᱵᱷᱮᱞᱩ ᱵᱟᱠᱚ ᱮᱢᱟᱜ ᱠᱟᱱᱟ, ᱛᱚ ᱟᱢ ᱵᱷᱮᱞᱩ ᱪᱤᱠᱟᱢ ᱮᱢᱟᱜᱼᱟ ᱵᱷᱟᱹᱭ? ᱟᱢ ᱪᱤᱠᱟ ᱵᱷᱮᱞᱩᱢ ᱮᱢᱟ ᱛᱟᱭᱟ? ᱴᱷᱤᱠ ᱜᱮᱭᱟ, ᱚᱱᱟᱢ ᱢᱮᱱ ᱫᱟᱲᱮᱭᱟᱜᱼᱟ, ᱴᱷᱤᱠ ᱜᱮᱭᱟ ᱵᱷᱟᱹᱭ, ᱟᱯᱮᱭᱟᱜ ᱠᱟᱱᱟ, ᱪᱮᱫ ᱞᱮᱠᱟ ᱯᱮ ᱢᱟᱱᱟᱣᱟ ᱵᱟᱯᱮ ᱢᱟᱱᱟᱣᱟ, ᱟᱯᱮᱭᱟᱜ ᱠᱟᱱᱟ, ᱤᱧ ᱫᱚ ᱪᱤᱠᱟᱹᱧ ᱢᱮᱱ ᱫᱟᱲᱮᱭᱟᱜᱼᱟ? ᱱᱚᱣᱟ ᱡᱤᱱᱤᱥᱮᱢ ᱢᱮᱱ ᱫᱟᱲᱮᱭᱟᱜᱼᱟ, ᱢᱮᱱᱠᱷᱟᱱ ᱩᱱᱤᱭᱟᱜ ᱡᱤᱱᱤᱥ ᱟᱢ ᱫᱚ ᱵᱟᱢ ᱟᱯᱱᱟᱨ ᱫᱟᱲᱮᱭᱟᱜᱼᱟ᱾ ᱪᱮᱫᱟᱜ ᱠᱚ ᱵᱷᱮᱜᱟᱨ ᱟᱠᱟᱱᱟ? ᱵᱷᱮᱜᱟᱨ ᱪᱮᱫᱟᱜ ᱵᱷᱮᱜᱟᱨ ᱟᱠᱟᱱᱟ? ᱵᱩᱡᱷᱟᱹᱣ ᱛᱟᱵᱚᱱ ᱯᱮ, ᱱᱚᱣᱟ ᱵᱩᱡᱷᱟᱹᱣ ᱨᱮᱭᱟᱜ ᱪᱮᱥᱴᱟᱭ ᱛᱟᱵᱚᱱ ᱯᱮ᱾ ᱵᱷᱮᱜᱟᱨ ᱪᱮᱫᱟᱜ ᱵᱷᱮᱜᱟᱨ ᱟᱠᱟᱱᱟ? ᱡᱩᱫᱤ ᱢᱤᱫ ᱨᱮ ᱛᱟᱦᱮᱸ ᱠᱷᱟᱱ ᱫᱚ ᱵᱟᱠᱚ, ᱡᱚᱛᱚ ᱠᱚ ᱢᱟᱱᱟᱣ ᱠᱮᱭᱟ᱾ ᱟᱞᱟᱜᱽ ᱟᱞᱟᱜᱽ ᱠᱟᱱᱟ ᱵᱚ, ᱟᱵᱚ ᱵᱚ ᱟᱞᱟᱜᱽ ᱜᱮᱭᱟ, ᱩᱱᱠᱩ ᱠᱚ ᱟᱞᱟᱜᱽ ᱜᱮᱭᱟ, ᱩᱱᱠᱩ ᱠᱚ ᱟᱞᱟᱜᱽ ᱜᱮᱭᱟ, ᱢᱮᱱᱠᱷᱟᱱ ᱟᱞᱟᱜᱽ ᱟᱞᱟᱜᱽ ᱢᱮᱱᱟᱜ ᱛᱟᱵᱚᱱᱟ ᱥᱮ ᱨᱤᱛᱤ ᱨᱮᱣᱟᱡᱽ ᱥᱮ ᱟᱹᱨᱤᱪᱟᱹᱞᱤ, ᱯᱚᱨᱚᱵᱽ ᱯᱩᱱᱟᱹᱭ᱾ ᱛᱚ ᱚᱱᱟᱜᱤᱧ ᱢᱮᱱ ᱛᱟᱵᱚᱱᱟ, ᱮᱴᱟᱜ ᱫᱚ ᱪᱮᱫ ᱤᱧ ᱢᱮᱱᱟ, ᱚᱱᱟ ᱡᱤᱱᱤᱥ ᱜᱮ᱾ ᱛᱚ ᱛᱚᱵᱮ ᱯᱮ ᱵᱟᱰᱟᱭ ᱧᱟᱢ ᱠᱟᱛᱮ ᱠᱮᱫᱟ ᱪᱮᱫ ᱤᱧ ᱨᱚᱲ ᱠᱮᱜᱼᱟ, ᱵᱟᱹᱧ ᱨᱚᱲ ᱠᱮᱜᱼᱟ᱾ ᱟᱨ ᱡᱩᱫᱤ ᱱᱚᱝᱠᱟ ᱜᱮ ᱟᱵᱚ ᱢᱟᱱᱟᱣ ᱫᱚᱵᱚ ᱛᱟᱦᱮᱱ ᱠᱷᱟᱡ, ᱢᱤᱫ ᱫᱤᱱ ᱫᱚ ᱱᱤᱦᱟᱹᱛ ᱜᱮ ᱟᱵᱚ ᱟᱫ ᱪᱟᱵᱟ ᱩᱛᱟᱹᱨᱚᱜ ᱟᱵᱚ ᱟᱹᱫᱤᱵᱟᱹᱥᱤ᱾ ᱚᱠᱟᱨᱮ ᱟᱹᱫᱤᱵᱟᱹᱥᱤ ᱧᱩᱛᱩᱢ ᱜᱮ ᱚᱴᱟᱝ ᱩᱛᱟᱹᱨᱚᱜ ᱠᱷᱟᱡ, ᱮᱴᱟᱜ ᱦᱚᱲᱟᱜ ᱜᱟᱫᱮᱞ ᱨᱮᱢ ᱦᱤᱡᱩᱜᱼᱟ, ᱮᱴᱟᱜ ᱦᱚᱲᱟᱜ ᱤᱭᱟᱹ ᱨᱮᱢ ᱦᱤᱡᱩᱜᱼᱟ, ᱥᱚᱢᱟᱡᱽ ᱥᱟᱶᱛᱟ ᱨᱮᱢ ᱦᱤᱡᱩᱜᱼᱟ, ᱩᱱᱤ ᱫᱚ ᱪᱮᱫ ᱮᱢ ᱞᱮᱠᱷᱟᱜᱼᱟ? ᱵᱟᱢ ᱞᱮᱠᱷᱟᱜᱼᱟ᱾ ᱛᱚᱵᱮ ᱵᱩᱡᱷᱟᱹᱣ ᱨᱮᱭᱟᱜ ᱪᱮᱥᱴᱟᱭ ᱛᱟᱵᱚᱱ ᱯᱮ᱾ ᱛᱚ ᱤᱧ ᱥᱮᱫ ᱠᱷᱚᱱ ᱱᱚᱣᱟ ᱜᱮ ᱞᱟᱥᱴ ᱥᱟᱡᱮᱥᱚᱱ ᱛᱟᱦᱮᱱᱟ᱾ ᱛᱚ ᱮᱴᱟᱜ ᱦᱚᱲᱟᱜ ᱟᱞᱚᱵᱚᱱ ᱟᱯᱱᱟᱨᱟ, ᱟᱵᱚᱣᱟᱜ ᱨᱟᱭᱨᱤᱛ ᱟᱹᱨᱤᱪᱟᱹᱞᱤ ᱨᱮᱜᱮ ᱵᱚᱱ ᱛᱟᱦᱮᱱ ᱢᱟ᱾ ᱮᱴᱟᱜ ᱦᱚᱲᱟᱜ ᱫᱚ ᱠᱳᱭ ᱠᱟᱢ ᱵᱟᱭ ᱮᱢᱚᱜᱼᱟ᱾ ᱢᱮᱱᱟ ᱠᱚ ᱟᱯᱱᱟᱨ ᱜᱚᱜᱚ ᱵᱟᱵᱟ ᱢᱮᱱ ᱠᱟᱛᱮ ᱮᱴᱟᱜ ᱦᱚᱲᱮᱢ ᱜᱚ ᱵᱟᱵᱟᱭᱮᱫᱟ, ᱵᱟᱭ ᱟᱸᱡᱚᱢᱟ᱾ ᱚᱠᱚᱭ ᱯᱟᱹᱛᱭᱟᱹᱜᱼᱟ ᱩᱱᱤ ᱟᱢ ᱜᱚ ᱵᱟᱵᱟ ᱠᱟᱱᱟᱭ? ᱡᱟᱦᱟᱸᱭ ᱟᱢ ᱜᱚ ᱵᱟᱵᱟ ᱠᱟᱱᱟᱭ ᱥᱮ ᱟᱭᱳ ᱵᱟᱵᱟ ᱠᱟᱱᱟ ᱠᱚ, ᱩᱱᱠᱩ ᱩᱱᱤ ᱜᱮ ᱜᱚ ᱢᱮᱛᱟᱢᱟ, ᱩᱱᱤ ᱜᱮ ᱡᱟᱦᱟᱸᱭ ᱡᱟᱱᱟᱢ ᱠᱮᱫ ᱩᱱᱤ ᱜᱮ ᱢᱮᱱ ᱫᱟᱲᱮᱭᱟᱜᱼᱟ, ᱮᱴᱟᱜ ᱦᱚᱲ ᱫᱚ ᱵᱟᱠᱚ ᱢᱮᱱ ᱫᱟᱲᱮᱭᱟᱜᱼᱟ᱾ ᱩᱱᱤ ᱪᱤᱠᱟᱹᱛᱮ ᱢᱮᱱ ᱛᱟᱢᱟ ᱩᱱᱤ ᱫᱚ ᱟᱢ ᱜᱚ ᱵᱟᱵᱟ ᱠᱟᱱᱟᱭ? ᱥᱮ ᱦᱚᱲ ᱦᱚᱸ ᱪᱤᱠᱟᱹᱛᱮ ᱢᱮᱱ? ᱛᱚ ᱟᱯᱱᱟᱨᱟᱜ ᱟᱹᱨᱤᱪᱟᱹᱞᱤ ᱨᱮᱜᱮ, ᱟᱯᱱᱟᱨᱟᱜ ᱥᱚᱢᱟᱡᱽ ᱨᱮᱜᱮ, ᱟᱯᱱᱟᱨᱟᱜ ᱥᱟᱶᱛᱟ ᱨᱮᱜᱮ ᱡᱮᱛᱮᱭᱟᱜ ᱵᱚ ᱪᱤᱠᱟᱹᱭᱟ, ᱟᱵᱚ ᱯᱚᱨᱚᱵᱽ ᱯᱩᱱᱟᱹᱭ ᱵᱚ ᱯᱚᱨᱚᱵᱽ ᱯᱩᱱᱟᱹᱭ, ᱮᱴᱟᱜ ᱦᱚᱲᱟᱜ ᱠᱟᱱᱟ ᱚᱱᱟ ᱫᱚ ᱵᱟᱵᱚᱱ᱾ ᱯᱟᱥᱮᱡ ᱱᱚᱣᱟ ᱵᱷᱤᱰᱤᱭᱳ ᱧᱮᱞ ᱠᱟᱛᱮ ᱟᱹᱰᱤ ᱜᱟᱱ ᱫᱚ ᱯᱟᱥᱮᱡ ᱯᱮ ᱨᱟᱹᱜᱤ ᱯᱮ ᱵᱩᱡᱷᱟᱹᱣ ᱜᱮᱭᱟ, ᱥᱮ ᱱᱩᱭ ᱱᱚᱝᱠᱟᱭ ᱢᱮᱱᱮᱫ᱾ ᱤᱧ ᱫᱚ ᱥᱟᱹᱨᱤᱭᱟᱜ ᱜᱤᱧ ᱧᱮᱞᱟ, ᱡᱟᱦᱟᱸ ᱥᱟᱹᱨᱤᱭᱟᱜ ᱧᱮᱞᱚᱜ ᱠᱟᱱᱟ ᱚᱱᱟ ᱡᱤᱱᱤᱥ ᱜᱤᱧ ᱨᱚᱲᱮᱫᱼᱟ ᱟᱨ ᱚᱱᱟ ᱤᱭᱟᱹ ᱛᱮᱜᱤᱧ ᱢᱮᱱᱮᱫᱼᱟ᱾ ᱟᱨ ᱵᱟᱠᱷᱟᱡ ᱫᱚ ᱟᱹᱫᱤᱵᱟᱹᱥᱤ ᱫᱚ ᱪᱮᱫᱟᱜ, ᱢᱟᱱ ᱞᱤᱡᱤᱭᱮ ᱚᱱᱠᱟ ᱫᱚ ᱪᱮᱫᱟᱜ, ᱡᱩᱫᱤ ᱟᱵᱚ ᱵᱷᱮᱜᱟᱨ ᱵᱚᱱ ᱛᱟᱦᱮᱸ ᱞᱮᱱᱠᱷᱟᱡ ᱛᱚ ᱱᱚᱣᱟ ᱨᱮᱭᱟᱜ ᱠᱳᱭ ᱨᱚᱲ ᱨᱮᱭᱟᱜ ᱚᱫᱷᱤᱠᱟᱨ ᱜᱮ ᱵᱟᱝ ᱛᱟᱦᱮᱸ ᱠᱚᱜᱼᱟ᱾ ᱡᱩᱫᱤ ᱵᱷᱮᱜᱟᱨ, ᱡᱩᱫᱤ ᱱᱚᱣᱟ ᱡᱤᱱᱤᱥ ᱨᱮ ᱩᱱᱠᱩ ᱦᱤᱱᱫᱩ ᱜᱟᱛᱟᱠ ᱨᱮᱠᱚ ᱛᱟᱦᱮᱸ ᱠᱷᱟᱡ ᱤᱧ ᱫᱚ ᱵᱟᱹᱧ ᱨᱚᱲ ᱠᱮᱭᱟ ᱛᱮᱦᱮᱧ ᱫᱚ ᱢᱮᱱᱛᱮ ᱱᱚᱣᱟ ᱡᱤᱱᱤᱥ ᱫᱚ ᱟᱞᱚᱯᱮ ᱢᱟᱱᱟᱣᱟ ᱥᱮ ᱢᱟᱱᱟᱣ ᱛᱟᱵᱚᱱ ᱯᱮ᱾ ᱤᱧ ᱜᱚᱨᱚᱵᱽ ᱛᱤᱧ ᱢᱮᱱ ᱫᱟᱲᱮᱭᱟᱜ ᱠᱟᱱᱟ ᱛᱮᱦᱮᱧ ᱚᱱᱟ ᱡᱤᱱᱤᱥ ᱨᱟᱠᱷᱤ ᱯᱚᱨᱚᱵᱽ ᱥᱮ ᱵᱤᱥᱠᱟᱨᱢᱟ, ᱫᱩᱨᱜᱟᱹ ᱯᱩᱡᱟᱹ ᱮᱢᱟᱱ ᱛᱮᱭᱟᱜ ᱡᱟᱦᱟᱸ ᱞᱮᱠᱟᱱᱟᱜ ᱦᱤᱱᱫᱩ ᱯᱚᱨᱚᱵᱽ ᱨᱮᱭᱟᱜ ᱚᱱᱟ ᱫᱚ ᱵᱟᱝ ᱫᱚᱨᱠᱟᱨ᱾ ᱴᱷᱤᱠ ᱜᱮᱭᱟ, ᱛᱚ ᱢᱟ ᱮᱱᱠᱷᱟᱱ ᱜᱮ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱨ ᱯᱟᱥᱮᱡ ᱯᱮ ᱵᱩᱡᱷᱟᱹᱣ ᱠᱮᱫ ᱛᱟᱵᱚᱱᱟ᱾ ᱛᱚ ᱢᱟ ᱟᱨᱦᱚᱸ ᱦᱤᱡᱩᱜ ᱠᱟᱱ ᱵᱷᱤᱰᱤᱭᱳ ᱨᱮᱵᱚᱱ ᱧᱟᱯᱟᱢᱟ᱾ ᱛᱚ ᱡᱩᱫᱤ ᱵᱷᱤᱰᱤᱭᱳ ᱢᱚᱡᱽ ᱯᱮ ᱟᱴᱠᱟᱨᱟ ᱛᱚ ᱠᱟᱹᱴᱤᱡ ᱥᱟᱯᱳᱨᱴᱤᱧ ᱯᱮ, ᱟᱨ ᱡᱩᱫᱤ ᱵᱷᱤᱰᱤᱭᱳ ᱢᱚᱡᱽ ᱵᱟᱯᱮ ᱟᱴᱠᱟᱨᱟ ᱚᱱᱟ ᱫᱚ ᱟᱯᱮᱭᱟᱜ ᱢᱚᱨᱡᱤ ᱠᱟᱱᱟ᱾ ᱡᱩᱫᱤ ᱵᱷᱤᱰᱤᱭᱳ ᱯᱮ ᱢᱚᱡᱽ ᱯᱮ ᱟᱴᱠᱟᱨᱟ, ᱞᱟᱭᱤᱠ ᱫᱚ ᱮᱠᱫᱚᱢ ᱚᱱᱟ ᱡᱟᱹᱨᱩᱨᱤ ᱜᱮᱭᱟ, ᱟᱨ ᱥᱟᱵᱥᱠᱨᱟᱭᱤᱵ ᱚᱱᱟ ᱡᱟᱹᱨᱩᱨᱤ ᱜᱮᱭᱟ, ᱟᱨ ᱥᱮᱭᱟᱨ ᱡᱟᱹᱨᱩᱨᱤ ᱜᱮᱭᱟ, ᱟᱨ ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱚᱱᱠᱟᱨᱮ ᱵᱮᱥ ᱵᱟᱹᱲᱤᱡ ᱚᱠᱟᱨᱤᱧ ᱨᱚᱲ ᱟᱠᱟᱫᱼᱟ ᱚᱱᱟ ᱯᱮ ᱠᱚᱢᱮᱱᱴ ᱫᱟᱲᱮᱭᱟᱜᱼᱟ, ᱫᱟᱫᱟ ᱥᱮ ᱵᱮᱴᱟ ᱥᱮ ᱟᱨ ᱪᱮᱫ ᱠᱚ ᱢᱮᱱ ᱠᱟᱛᱮ ᱯᱮ ᱥᱟᱹᱜᱟᱹᱭ ᱢᱮᱱᱟᱜ ᱛᱟᱵᱚᱱᱟ, ᱢᱮᱱ ᱠᱟᱛᱮ ᱯᱮ ᱢᱮᱱ ᱫᱟᱲᱮᱭᱟᱹᱧᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱝᱠᱟ ᱜᱮ, ᱟᱨᱦᱚᱸ ᱦᱤᱡᱩᱜ ᱠᱟᱱ ᱵᱷᱤᱰᱤᱭᱳ ᱵᱚᱱ ᱧᱟᱯᱟᱢᱟ᱾ ᱢᱟ ᱡᱚᱛᱚ ᱠᱚᱜᱮ ᱡᱚᱦᱟᱨ, ᱦᱤᱡᱩᱜ ᱠᱟᱱ ᱵᱷᱤᱰᱤᱭᱳ ᱵᱚᱱ ᱧᱟᱯᱟᱢ ᱠᱟᱱᱟ᱾ ᱫᱮᱞᱟ ᱛᱚᱵᱮ ᱠᱷᱟᱱ᱾